ᱥᱤᱞᱠᱷᱟᱱ ᱢᱩᱨᱢᱩ ᱚᱯᱢᱟᱱ ᱠᱟᱛᱮᱫ ᱫᱚ ᱟᱢ ᱫᱚ ᱢᱟᱨᱟᱝ ᱦᱚᱲ ᱵᱟᱢ ᱵᱮᱱᱟᱜᱼᱟ᱾ ᱥᱟᱱᱟᱢ ᱠᱚ ᱤᱧ ᱥᱮᱫ ᱠᱷᱚᱱ ᱥᱮᱸᱜᱮᱞ ᱡᱚᱦᱟᱨ᱾ ᱟᱹᱫᱤᱵᱟᱹᱥᱤ ᱥᱮᱸᱜᱮᱞ ᱟᱵᱷᱤᱭᱟᱱ ᱱᱚᱜᱼᱚᱭ ᱥᱤᱧ ᱟᱨ ᱧᱤᱫᱟᱹ ᱠᱟᱹᱢᱤ ᱠᱟᱱᱟ ᱠᱚ᱾ ᱯᱟᱹᱨᱥᱤ ᱡᱤᱛᱠᱟᱹᱨᱤᱭᱟᱹ ᱡᱤᱣᱤᱫ ᱵᱚᱸᱜᱟ ᱥᱟᱞᱠᱷᱟᱱ ᱢᱩᱨᱢᱩᱣᱟᱜ ᱫᱤᱥᱟ ᱱᱤᱨᱫᱮᱥ ᱛᱮ᱾ ᱱᱚᱜᱼᱚᱭ ᱟᱹᱫᱤᱵᱟᱹᱥᱤ ᱥᱮᱸᱜᱮᱞ ᱟᱵᱷᱤᱭᱟᱱ ᱫᱚ ᱟᱹᱫᱤᱵᱟᱹᱥᱤᱭᱟᱜ ᱢᱩᱫᱽᱫᱟ ᱠᱚ ᱥᱟᱢᱟᱝ ᱟᱠᱟᱫᱼᱟ ᱟᱨ ᱚᱱᱟ ᱢᱩᱫᱽᱫᱟ ᱠᱚ ᱵᱟᱧᱪᱟᱣ ᱞᱟᱹᱜᱤᱫ ᱜᱮ ᱱᱤᱛᱚᱜ ᱥᱤᱧ ᱟᱨ ᱧᱤᱫᱟᱹ ᱡᱟᱦᱟᱸ ᱨᱮᱜᱮ ᱯᱟᱛᱟ ᱦᱩᱭᱮᱱ, ᱵᱩᱨᱩ ᱦᱩᱭᱮᱱᱟ, ᱵᱟᱡᱟᱨ ᱦᱩᱭᱮᱱᱟ, ᱟᱹᱛᱩ ᱨᱮ ᱦᱩᱭᱮᱱᱟ, ᱱᱚᱣᱟ ᱱᱤᱛᱚᱜ ᱟᱹᱰᱤ ᱪᱮᱦᱨᱟ ᱱᱚᱣᱟ ᱯᱟᱹᱨᱪᱤ ᱨᱮ ᱪᱷᱟᱯᱟ ᱟᱠᱟᱱᱟ᱾ ᱟᱨ ᱱᱚᱣᱟ ᱯᱟᱹᱨᱪᱤ ᱜᱮ ᱜᱚᱴᱟ ᱥᱮᱫ ᱦᱟᱹᱴᱤᱧ ᱵᱟᱲᱟ ᱦᱩᱭᱩᱜ ᱠᱟᱱᱟ᱾ ᱱᱚᱣᱟ ᱯᱟᱹᱨᱪᱤ ᱨᱮᱫᱚ ᱠᱷᱟᱥ ᱠᱟᱨ ᱪᱮᱫ ᱚᱞ ᱟᱠᱟᱱᱟ? ᱥᱮ ᱪᱮᱛᱟᱱ ᱨᱮᱫᱚ ᱚᱞ ᱟᱠᱟᱱᱟ, "ᱢᱟᱹᱡᱷᱤ ᱵᱚ ᱵᱚᱫᱚᱞ ᱠᱚᱣᱟ, ᱟᱹᱛᱩ ᱵᱚ ᱵᱟᱧᱪᱟᱣᱟ᱾" ᱟᱨ ᱥᱟᱸᱜᱮ ᱢᱟᱹᱡᱷᱤ ᱯᱟᱨᱜᱟᱱᱟ ᱠᱚᱫᱚ ᱱᱤᱛᱚᱜ ᱫᱷᱟᱹᱵᱤᱡ ᱟᱹᱛᱩ ᱨᱮ ᱵᱟᱠᱚ ᱢᱤᱴᱤᱝᱮᱜᱼᱟ᱾ ᱟᱨ ᱡᱟᱦᱟᱸᱭ ᱨᱟᱡᱽᱱᱤᱛᱤᱠ ᱫᱟᱞ, ᱥᱟᱢᱟᱡᱤᱠ ᱥᱚᱝᱜᱚᱴᱷᱚᱱ, ᱵᱩᱫᱽᱫᱷᱤᱡᱤᱵᱤ, ᱛᱚ ᱱᱩᱠᱩ ᱱᱤᱛ ᱫᱷᱟᱹᱵᱤᱡ ᱪᱮᱫ ᱦᱚᱸ ᱵᱟᱠᱚ ᱵᱤᱪᱟᱹᱨᱮᱜᱼᱟ᱾ ᱟᱫᱚ ᱱᱚᱣᱟ ᱪᱮᱫ ᱠᱚ ᱵᱤᱪᱟᱹᱨ ᱦᱩᱱᱟᱹᱝ ᱫᱚᱨᱠᱟᱨᱟ? ᱱᱤᱛ ᱟᱵᱚ ᱟᱹᱫᱤᱵᱟᱹᱥᱤ ᱥᱚᱢᱟᱡᱽ ᱟᱹᱰᱤ ᱥᱚᱢᱚᱥᱭᱟ ᱨᱮ ᱢᱮᱱᱟᱜᱼᱟ᱾ ᱟᱫᱚ ᱚᱱᱟ ᱫᱚ ᱪᱮᱫ ᱠᱚ ᱞᱟᱹᱠᱛᱤ ᱦᱩᱭᱩᱜ ᱠᱟᱱᱟ? ᱟᱹᱛᱩ ᱫᱤᱥᱚᱢ ᱦᱚᱲ ᱫᱚ ᱥᱟᱫᱷᱟᱨᱚᱱ ᱜᱮᱭᱟ ᱵᱚ, ᱢᱮᱱᱠᱷᱟᱱ ᱪᱮᱫ ᱟᱹᱰᱤ ᱜᱮ ᱡᱟᱹᱨᱩᱨᱤᱭᱟ ᱟᱵᱚᱨᱤᱡ ᱚᱞ ᱯᱟᱲᱦᱟᱣ ᱜᱤᱫᱽᱨᱟᱹ ᱠᱚ ᱞᱟᱹᱜᱤᱫ᱾ ᱪᱮᱠᱟ ᱥᱮ ᱡᱷᱟᱲᱠᱷᱚᱸᱰ ᱨᱮ ᱥᱟᱱᱛᱷᱟᱞᱤ ᱨᱟᱡᱽ ᱵᱷᱟᱥᱟ ᱫᱚᱨᱠᱟᱨᱚᱜ ᱠᱟᱱᱟ ᱵᱚ᱾ ᱢᱟᱨᱟᱝ ᱵᱩᱨᱩ ᱵᱟᱧᱪᱟᱣ ᱢᱟᱱᱮ ᱥᱟᱨᱱᱟ ᱫᱷᱚᱨᱚᱢ ᱠᱳᱰ ᱦᱟᱛᱟᱣ ᱫᱚᱨᱠᱟᱨᱚᱜ ᱠᱟᱱᱟ᱾ ᱠᱩᱬᱵᱤ ᱠᱚ ᱵᱟᱵᱚ ᱟᱹᱫᱤᱵᱟᱹᱥᱤ ᱠᱚᱣᱟ᱾ ᱟᱵᱚᱣᱟᱜ ᱡᱟᱦᱟᱸ ᱦᱟᱥᱟ ᱨᱮᱭᱟᱜ CNT SPT ᱠᱟᱹᱱᱩᱱ, ᱱᱚᱣᱟ ᱵᱚ ᱵᱟᱧᱪᱟᱣᱟ᱾ ᱛᱚ JMM ᱥᱚᱨᱠᱟᱨ 5 ᱡᱟᱱᱩᱣᱟᱨᱤ 2023 ᱨᱮ ᱡᱮᱱ ᱫᱷᱟᱨᱢᱤᱠ ᱠᱚ ᱢᱟᱨᱟᱝ ᱵᱩᱨᱩᱭ ᱮᱢᱟᱫ ᱠᱚᱣᱟ ᱟᱨ ᱠᱮᱱᱫᱨᱚ ᱥᱚᱨᱠᱟᱨ ᱚᱞ ᱠᱟᱛᱮᱫ ᱮᱢᱟᱫ ᱠᱚᱣᱟᱭ ᱥᱮ ᱱᱚᱣᱟ ᱫᱚ ᱡᱮᱱ ᱫᱷᱟᱨᱢᱤᱠ ᱠᱚᱣᱟᱜ ᱧᱩᱛᱩᱢ ᱛᱮ ᱨᱮᱠᱚᱨᱰ ᱢᱮᱱᱛᱮ᱾ ᱟᱨ ᱚᱱᱠᱟ ᱜᱮ ᱟᱨᱦᱚᱸ CNT SPT ᱠᱟᱹᱱᱩᱱ ᱦᱚᱸᱭ ᱨᱟᱹᱯᱩᱫ ᱠᱮᱜᱼᱟᱭ JMM ᱦᱮᱢᱚᱱᱛ ᱥᱚᱨᱮᱱ᱾ ᱱᱚᱝᱠᱟ ᱜᱮ ᱟᱨᱦᱚᱸ ᱥᱟᱞᱠᱷᱟᱱ ᱢᱩᱨᱢᱩ ᱛᱟᱞᱟᱨᱮ ᱨᱟᱹᱯᱩᱫ ᱧᱮᱞᱛᱮ ᱚᱱᱟ ᱥᱚᱝᱥᱳᱫᱷᱚᱱ ᱨᱩᱣᱟᱹᱲ ᱠᱮᱫ ᱛᱮ ᱱᱤᱛᱚᱜ CNT, SPT ᱡᱤᱣᱤᱫ ᱟᱠᱟᱱᱟ᱾ ᱵᱟᱝᱠᱷᱟᱱ ᱟᱹᱰᱤ ᱞᱟᱵᱷ ᱞᱚᱸᱰᱮ ᱡᱟᱦᱟᱸᱭ ᱜᱮ ᱠᱤᱨᱤᱧ ᱟᱹᱠᱷᱨᱤᱧ ᱱᱚᱝᱠᱟ ᱪᱟᱹᱞᱩ ᱜᱮᱭᱟ ᱯᱩᱨᱟᱹ ᱠᱷᱩᱞᱟᱹᱢ ᱠᱷᱩᱞᱟ᱾ ᱟᱫᱚ ᱟᱹᱫᱤᱵᱟᱹᱥᱤ ᱯᱟᱨᱴᱤ ᱵᱚ ᱞᱟᱹᱭᱟ, ᱢᱮᱱᱠᱷᱟᱱ ᱡᱮᱢᱮᱢ ᱜᱮ ᱱᱚᱣᱟ ᱠᱚᱫᱚᱭ ᱨᱟᱹᱯᱩᱫᱮᱜᱼᱟ᱾ ᱟᱨᱦᱚᱸ ᱠᱩᱬᱵᱤ ᱠᱚ ᱟᱹᱫᱤᱵᱟᱹᱥᱤ ᱞᱟᱹᱜᱤᱫ ᱡᱮᱢᱮᱢ ᱦᱮᱢᱚᱱᱛ ᱥᱚᱨᱮᱱ ᱦᱚᱸ ᱥᱟᱭᱤᱱ ᱠᱮᱜᱼᱟ, ᱟᱨ ᱡᱟᱦᱟᱸ ᱛᱤᱱᱟᱹᱜ MP, MLA ᱢᱮᱱᱟᱜ ᱠᱚᱣᱟ ᱡᱮᱢᱮᱢ ᱨᱤᱡ ᱟᱹᱫᱤᱵᱟᱹᱥᱤ ᱪᱮ ᱡᱟᱦᱟᱸ ᱯᱟᱨᱴᱤ ᱜᱮ, ᱠᱩᱬᱵᱤ ᱢᱟᱠᱚ ᱥᱟᱭᱤᱱᱮᱫ ᱜᱮᱭᱟ ᱟᱠᱚᱣᱟᱜ ᱞᱟᱵᱷ ᱦᱟᱛᱟᱣ ᱞᱟᱹᱜᱤᱫ, ᱢᱮᱱᱠᱷᱟᱱ ᱟᱹᱫᱤᱵᱟᱹᱥᱤ ᱫᱚ ᱪᱮᱫᱟᱜ ᱠᱚ ᱥᱟᱭᱤᱱᱟ? ᱪᱮᱫ ᱟᱠᱚ ᱫᱚ ᱟᱥᱞᱤ ᱟᱹᱫᱤᱵᱟᱹᱥᱤ ᱜᱚᱡ ᱥᱟᱱᱟᱭᱮᱫ ᱠᱚᱣᱟ? ᱛᱚ ᱚᱱᱟᱛᱮ ᱱᱩᱠᱩ ᱫᱚ ᱟᱹᱫᱤᱵᱟᱹᱥᱤ ᱨᱤᱡᱟᱨᱵᱷ ᱥᱤᱴ ᱛᱮᱠᱚ ᱫᱟᱲᱮᱭᱟᱠᱟᱱᱟ᱾ ᱡᱮᱢᱮᱢᱟᱜ ᱨᱤᱡᱟᱨᱵᱷ ᱥᱤᱴ ᱫᱚ ᱵᱟᱝ ᱠᱟᱱᱟ, ᱡᱮᱢᱮᱢ ᱯᱟᱨᱴᱤᱭᱟᱜ ᱨᱤᱡᱟᱨᱵᱷ ᱥᱤᱴ ᱫᱚ ᱵᱟᱝ ᱠᱟᱱᱟ, ᱟᱹᱫᱤᱵᱟᱹᱥᱤᱭᱟᱜ ᱨᱤᱡᱟᱨᱵᱷ ᱥᱤᱴ ᱠᱟᱱᱟ᱾ ᱟᱢ ᱟᱹᱫᱤᱵᱟᱹᱥᱤ ᱥᱟᱨᱴᱤᱯᱷᱤᱠᱮᱴ ᱫᱮᱠᱷᱟᱣ ᱠᱟᱛᱮᱫ ᱜᱮ MLA ᱨᱮᱢ ᱛᱤᱸᱜᱩ ᱫᱟᱲᱮᱭᱟᱜᱼᱟ, ᱪᱮ MP ᱨᱮᱢ ᱛᱤᱸᱜᱩ ᱫᱟᱲᱮᱭᱟᱜᱼᱟ, ᱪᱮ ᱡᱟᱦᱟᱱᱟᱜ ᱜᱮ᱾ ᱱᱤᱛᱚᱜ ᱡᱷᱟᱲᱠᱷᱚᱸᱰ ᱨᱮ ᱯᱮᱥᱟ ᱛᱟᱦᱟᱛ ᱯᱚᱧᱪᱟᱣ ᱪᱩᱱᱟ ᱥᱟᱞᱠᱷᱟᱱ ᱢᱩᱨᱢᱩ 32 ᱥᱟᱞ ᱵᱟᱫᱮ ᱦᱩᱭ ᱦᱚᱪᱚ ᱟᱠᱟᱫ, ᱚᱱᱟ ᱨᱮᱦᱚᱸ ᱡᱟᱦᱟᱸ ᱟᱢ ᱡᱚᱠᱷᱚᱱ ᱪᱩᱱᱟᱣ ᱨᱮᱢ ᱛᱤᱸᱜᱩᱱᱟ, ᱮᱱᱠᱷᱟᱱ ᱚᱸᱰᱮ ᱫᱚ ᱟᱢ ᱫᱚ ST ᱨᱮᱭᱟᱜ ᱥᱟᱨᱴᱤᱯᱷᱤᱠᱮᱴ ᱫᱮᱠᱷᱟᱣ ᱟᱛᱮᱫ ᱜᱮᱢ ᱛᱤᱸᱜᱩ ᱫᱟᱲᱮᱭᱟᱜᱼᱟ᱾ ᱚᱱᱟ ᱥᱟᱨᱴᱤᱯᱷᱤᱠᱮᱴ ᱵᱟᱝᱠᱷᱟᱱ ᱫᱚ ᱟᱢ ᱫᱚ ᱪᱮᱦᱨᱟ ᱧᱮᱞ ᱛᱮᱫᱚ ᱵᱟᱢ ᱛᱤᱸᱜᱩ ᱫᱟᱲᱮᱭᱟᱜᱼᱟ᱾ ᱛᱚ ᱚᱱᱮ ᱚᱱᱟ ᱠᱟᱱᱟ ᱟᱥᱞᱤ ᱟᱵᱚ ᱡᱟᱦᱟᱸ ST ᱨᱮᱭᱟᱜ ᱥᱟᱨᱴᱤᱯᱷᱤᱠᱮᱴ ᱢᱮᱱᱟᱜᱼᱟ᱾ ᱟᱫᱚ ᱱᱩᱠᱩ ᱫᱚ ST ᱨᱮᱭᱟᱜ ᱡᱟᱦᱟᱸ ᱠᱳᱴᱟ ᱢᱮᱱᱟᱜᱼᱟ, ᱥᱟᱨᱴᱤᱯᱷᱤᱠᱮᱴ ᱢᱮᱱᱟᱜᱼᱟ, ᱚᱱᱟ ᱨᱮᱠᱚ ᱮᱢ ᱟᱫᱮᱨᱮᱫ ᱠᱚᱣᱟ ᱴᱟᱠᱟ ᱠᱚ ᱦᱟᱛᱟᱣ ᱠᱟᱛᱮ ᱱᱩᱠᱩ ᱡᱮᱢᱮᱢ ᱵᱟᱞᱟ᱾ ᱛᱚ ᱡᱮᱢᱮᱢ ᱫᱚ ᱚᱱᱟᱛᱮ ᱵᱤᱨᱳᱫᱷ ᱦᱩᱭᱩᱜ ᱠᱟᱱᱟ᱾ ᱛᱚ ᱱᱚᱜᱼᱚ ᱱᱚᱣᱟ ᱠᱚᱜᱮ ᱢᱩᱫᱽᱫᱟ ᱚᱞ ᱟᱠᱟᱱᱟ᱾ ᱛᱚ ᱱᱚᱣᱟ ᱢᱩᱫᱽᱫᱟ ᱨᱮ ᱱᱩᱭ ᱠᱨᱤᱥᱱᱟ ᱦᱟᱸᱥᱫᱟ, ᱠᱨᱤᱥᱱᱟ ᱦᱟᱸᱥᱫᱟᱜ ᱫᱚ ᱮᱠ ᱛᱚ ᱱᱩᱭ ᱟᱡ ᱡᱮᱢᱮᱢ ᱥᱟᱞᱟᱜ ᱮ ᱜᱟᱛᱮ ᱟᱠᱟᱱᱟᱭ, ᱟᱨ ᱡᱮᱢᱮᱢ ᱥᱟᱞᱟᱜ ᱜᱟᱛᱮ ᱠᱟᱛᱮ ᱥᱟᱞᱠᱷᱟᱱ ᱢᱩᱨᱢᱩ ᱮ ᱵᱤᱨᱳᱫᱷᱮᱜᱼᱟ, ᱪᱮ ᱢᱟᱹᱡᱷᱤ ᱵᱚᱫᱚᱞᱮᱫ ᱠᱚᱣᱟᱭ᱾ ᱱᱩᱭ ᱫᱚ BJP ᱨᱤᱡ ᱠᱟᱱᱟᱭ ᱢᱮᱱᱮᱜᱼᱟᱭ, ᱟᱨ ᱱᱩᱭ ᱫᱚ ᱢᱮᱱᱮᱜᱼᱟ ᱟᱹᱫᱤᱵᱟᱹᱥᱤ ᱥᱮᱸᱜᱮᱞ ᱚᱵᱷᱤᱭᱟᱱ ᱫᱚ ᱥᱚᱝᱜᱚᱴᱷᱚᱱ ᱠᱟᱱᱟ, ᱱᱩᱭ ᱫᱚ ᱢᱟᱹᱡᱷᱤ ᱵᱟᱭ ᱵᱚᱫᱚᱞ ᱫᱟᱲᱮᱭᱟᱠᱚᱣᱟ᱾ ᱟᱫᱚ ᱟᱢ ᱫᱚ ᱚᱠᱚᱭ ᱢᱮᱛᱟᱢ ᱠᱟᱱᱟᱭ ᱪᱮ ᱟᱹᱫᱤᱵᱟᱹᱥᱤ ᱥᱮᱸᱜᱮᱞ ᱚᱵᱷᱤᱭᱟᱱ ᱢᱟᱹᱡᱷᱤ ᱵᱚᱫᱚᱞ ᱠᱚᱣᱟᱭ? ᱱᱚᱣᱟ ᱫᱚ ᱢᱤᱫᱴᱤᱡ ᱵᱤᱪᱟᱹᱨ ᱪᱟᱞᱟᱜ ᱠᱟᱱᱟ ᱪᱮ ᱱᱚᱣᱟ ᱡᱟᱦᱟᱸᱭ ᱟᱹᱫᱤᱵᱟᱹᱥᱤ ᱦᱟᱥᱟ ᱵᱷᱟᱥᱟ ᱡᱟᱹᱛᱤ ᱫᱷᱚᱨᱚᱢ ᱠᱩᱬᱵᱤ ᱵᱟᱵᱚ ᱟᱹᱫᱤᱵᱟᱹᱥᱤ ᱦᱚᱪᱚ ᱠᱚᱣᱟ, ᱱᱚᱣᱟ ᱠᱚᱨᱮ ᱠᱚ ᱜᱚᱲᱚᱜᱼᱟ ᱡᱟᱦᱟᱸᱭ ᱢᱟᱹᱡᱷᱤ, ᱩᱱᱠᱩ ᱫᱚ ᱠᱚ ᱛᱟᱦᱮᱱ ᱜᱮᱭᱟ᱾ ᱟᱨ ᱡᱟᱦᱟᱸᱭ ᱱᱚᱣᱟ ᱟᱹᱫᱤᱵᱟᱹᱥᱤᱭᱟᱜ ᱡᱟᱦᱟᱸ ᱡᱩᱲᱩ ᱠᱚ, ᱱᱚᱣᱟ ᱨᱮᱡᱚᱜ ᱞᱟᱹᱜᱤᱫ ᱠᱚ ᱦᱟᱹᱯᱤ ᱠᱚᱜᱼᱟ, ᱮᱱᱠᱷᱟᱱ ᱩᱱᱠᱩ ᱫᱚᱵᱚ ᱵᱚᱫᱚᱞ ᱠᱚᱣᱟ᱾ ᱛᱚ ᱱᱚᱣᱟ ᱜᱮ ᱠᱟᱱᱟ ᱵᱤᱪᱟᱹᱨ ᱫᱚ᱾ ᱛᱚ ᱵᱤᱪᱟᱹᱨ ᱮᱢ ᱫᱚ ᱵᱟᱭ ᱵᱟᱹᱲᱤᱡᱼᱟ᱾ ᱛᱚ ᱟᱢ ᱥᱟᱹᱨᱤ ᱡᱤᱱᱤᱥ ᱱᱤᱛ ᱫᱷᱟᱹᱵᱤᱡ ᱩᱱᱟᱹᱜ ᱮᱢ ᱚᱞ ᱯᱟᱲᱦᱟᱣ ᱟᱠᱟᱱᱟ, ᱴᱟᱴᱟ ᱵᱟᱡᱟᱨ ᱨᱮ ᱢᱮᱱᱟᱢᱟ, ᱪᱮᱫᱟᱜ ᱱᱚᱣᱟ ᱫᱚ ᱟᱢᱟᱜ ᱦᱟᱛᱟᱝ ᱨᱮ ᱵᱟᱭ ᱦᱤᱡᱩᱜ ᱠᱟᱱᱟ? ᱟᱢᱟᱜ ᱦᱟᱛᱟᱝ ᱴᱷᱤᱠ ᱜᱮᱭᱟ? ᱟᱢᱟᱜ ᱦᱟᱛᱟᱝ ᱴᱷᱤᱠ ᱠᱷᱟᱡ ᱫᱚ ᱱᱤᱛᱚᱜ ᱫᱷᱟᱹᱵᱤᱡ ᱮᱢ ᱵᱤᱪᱟᱹᱨ ᱠᱮᱜᱼᱟ ᱦᱩᱱᱟᱹᱝ᱾ ᱟᱥᱞᱤ ᱟᱹᱫᱤᱵᱟᱹᱥᱤ ᱛᱟᱦᱮᱱ ᱛᱩᱞᱩᱡ ᱥᱟᱱᱛᱟᱲ, ᱞᱟᱲᱠᱟ, ᱢᱩᱰᱟᱹ, ᱢᱟᱦᱞᱮ, ᱡᱟᱦᱟᱸ ᱜᱮ ᱵᱤᱨ ᱦᱚᱲ ᱠᱚ, ᱱᱩᱠᱩ ᱟᱥᱞᱤ ᱟᱹᱫᱤᱵᱟᱹᱥᱤ, ᱱᱩᱠᱩᱣᱟᱜ ᱡᱩᱲᱩ ᱨᱮᱡᱚᱜ ᱠᱟᱱᱟ᱾ ᱡᱮᱢᱮᱢ ᱥᱟᱞᱟᱜ ᱜᱟᱛᱮ ᱠᱟᱛᱮᱫ ᱛᱮᱦᱮᱧ ᱪᱮᱫ ᱟᱥᱞᱤ ᱟᱹᱫᱤᱵᱟᱹᱥᱤᱢ ᱞᱟᱹᱭ ᱟᱠᱚ ᱠᱟᱱᱟ? ᱟᱵᱚᱣᱟᱜ ᱡᱩᱲᱩ ᱨᱮᱡᱚᱜ ᱨᱮᱦᱚᱸ ᱴᱷᱤᱠ ᱜᱮᱭᱟ, ᱱᱚᱣᱟ ᱢᱟ ᱡᱮᱢᱮᱢ ᱢᱟ ᱵᱟᱢ ᱵᱤᱨᱳᱫᱷᱮ ᱠᱟᱱᱟ, ᱥᱟᱞᱠᱷᱟᱱ ᱢᱩᱨᱢᱩ ᱫᱚ ᱵᱟᱢ ᱵᱤᱨᱳᱫᱷᱮ ᱠᱟᱱᱟ᱾ ᱱᱚᱣᱟ ᱫᱚ ᱟᱹᱫᱤᱵᱟᱹᱥᱤᱭᱟᱜ ᱦᱟᱥᱟ, ᱵᱷᱟᱥᱟ, ᱡᱟᱹᱛᱤ, ᱫᱷᱚᱨᱚᱢ, ᱠᱩᱬᱵᱤ ᱠᱚ ᱡᱟᱦᱟᱸ ᱠᱚ ᱟᱹᱫᱤᱵᱟᱹᱥᱤᱜ ᱠᱟᱱᱟ, ᱚᱱᱟ ᱥᱟᱯᱳᱨᱴ ᱨᱮ ᱢᱮᱱᱟᱢᱟ, ᱦᱮᱸ ᱥᱮ? ᱠᱩᱬᱵᱤ ᱵᱟᱵᱚ ᱟᱹᱫᱤᱵᱟᱹᱥᱤ ᱦᱚᱪᱚ ᱠᱚᱣᱟ, ᱚᱱᱟ ᱫᱚᱢ ᱵᱤᱨᱳᱫᱷᱮᱜᱼᱟ᱾ ᱪᱮᱫᱟᱜ ᱥᱮ ᱟᱢ ᱫᱚ ᱠᱩᱬᱵᱤ ᱜᱟᱛᱟᱠ ᱨᱤᱡ ᱦᱚᱲ ᱠᱟᱱᱟᱢ ᱥᱮ, ᱟᱢ ᱫᱚ ᱵᱟᱝᱜᱟᱞᱤ ᱡᱟᱦᱟᱸ ᱞᱮᱠᱟ ᱥᱤᱵᱩ ᱥᱚᱨᱮᱱᱮ ᱢᱮᱱᱟ, ᱩᱱᱠᱩ ᱜᱟᱛᱟᱠ ᱨᱤᱡ ᱦᱚᱲ ᱠᱟᱱᱟᱢ ᱥᱮ, ᱟᱢ ᱫᱚ ᱡᱮᱢᱮᱢ ᱴᱤᱢ ᱨᱤᱡ ᱠᱟᱱᱟᱢ᱾ ᱪᱮᱫᱟᱜ ᱥᱮ ᱡᱮᱢᱮᱢ ᱫᱚᱭ ᱠᱷᱚᱡᱚᱜ ᱠᱟᱱᱟᱭ ᱡᱮ ᱵᱟᱝᱜᱟᱞᱤ ᱛᱮ ᱨᱮᱞᱣᱮ ᱥᱴᱮᱥᱚᱱ ᱨᱮᱦᱚᱸ ᱚᱞᱚᱜ ᱢᱟ, ᱟᱨ ᱥᱟᱦᱟᱨ ᱵᱟᱡᱟᱨ ᱨᱮᱦᱚᱸ ᱜᱚᱴᱟ ᱜᱮ ᱵᱟᱝᱜᱟᱞᱤ ᱛᱮ ᱚᱞᱚᱜ ᱢᱟ᱾ ᱥᱤᱵᱩ ᱥᱚᱨᱮᱱ ᱱᱚᱣᱟ ᱫᱚᱭ ᱞᱟᱹᱭ ᱞᱮᱜᱼᱟ᱾ ᱟᱨᱦᱚᱸ ᱱᱤᱛᱚᱜ 7732 ᱴᱤ ᱦᱮᱢᱚᱱᱛ ᱥᱚᱨᱮᱱᱮ ᱜᱷᱳᱥᱚᱱᱟ ᱠᱮᱜᱼᱟ ᱥᱮ ᱴᱤᱪᱟᱨ ᱩᱨᱫᱩ ᱣᱟᱞᱟᱧ ᱵᱟᱦᱞᱤ ᱠᱚᱣᱟ᱾ ᱟᱨ ᱡᱮᱢᱮᱢ ᱠᱷᱚᱡ ᱟᱨᱦᱚᱸᱭ ᱞᱟᱹᱭ ᱠᱮᱜᱼᱟ ᱪᱟᱹᱢᱯᱟᱹᱭ ᱥᱚᱨᱮᱱ, ᱥᱟᱱᱛᱷᱟᱞᱤ ᱴᱤᱪᱟᱨ ᱵᱷᱤ ᱵᱟᱦᱞᱤ ᱦᱳᱜᱟ, ᱞᱮᱠᱤᱱ ᱠᱳᱭ ᱤᱥᱢᱮ ᱥᱚᱝᱠᱷᱭᱟ ᱱᱟᱦᱤ ᱦᱟᱭ᱾ ᱛᱚ ᱟᱢ ᱠᱨᱤᱥᱱᱟ ᱦᱟᱸᱥᱫᱟ, ᱟᱢᱟᱜ ᱡᱩᱫᱤ ᱥᱟᱹᱦᱤ ᱜᱮᱭᱟ ᱫᱤᱢᱟᱜᱽ, ᱮᱱᱠᱷᱟᱱ ᱟᱢ ᱱᱚᱣᱟ ᱨᱮᱭᱟᱜ ᱥᱟᱣᱟᱞ ᱡᱚᱵᱟᱵ ᱪᱮᱫᱟᱜ ᱵᱟᱢ ᱮᱢᱟ? ᱪᱮᱫᱟᱜ ᱡᱮᱢᱮᱢ ᱨᱤᱡ ᱮᱢᱮᱞᱮ, ᱮᱢᱯᱤ ᱠᱩᱬᱵᱤ ᱠᱚ ᱟᱹᱫᱤᱵᱟᱹᱥᱤᱭᱟᱜ ᱢᱮᱱᱛᱮ ᱠᱚ ᱥᱟᱭᱤᱱ ᱟᱠᱟᱜᱼᱟ? ᱪᱮᱫ ᱡᱤᱣᱤᱫ ᱛᱮ ᱜᱚᱡ ᱞᱟᱹᱜᱤᱫ ᱫᱚ ᱮᱢᱮᱞᱮ, ᱮᱢᱯᱤ ᱠᱚ ᱵᱮᱱᱟᱣ ᱟᱠᱟᱱᱟ ᱟᱹᱫᱤᱵᱟᱹᱥᱤ ᱜᱚᱡ ᱞᱟᱹᱜᱤᱫ? ᱟᱹᱫᱤᱵᱟᱹᱥᱤ ᱠᱚ ᱪᱮᱫᱟᱜ ᱡᱤᱣᱤᱫ ᱛᱮ ᱜᱚᱡᱮᱫ ᱠᱚᱣᱟ? ᱟᱢ ᱱᱚᱣᱟ ᱨᱮᱭᱟᱜ ᱡᱚᱵᱟᱵ ᱟᱢ ᱴᱷᱮᱱ ᱢᱮᱱᱟᱜ ᱠᱷᱟᱱ ᱡᱟᱹᱨᱩᱲᱮᱢ ᱮᱢᱟ᱾ ᱡᱩᱫᱤ ᱟᱢᱟᱜ ᱥᱟᱹᱦᱤ ᱫᱤᱢᱟᱜᱽ ᱵᱟᱹᱱᱩᱜᱼᱟ, ᱟᱢ ᱴᱷᱮᱱ ᱵᱤᱪᱟᱹᱨ ᱵᱟᱹᱱᱩᱜᱼᱟ, ᱮᱱᱠᱷᱟᱱ ᱟᱢ ᱵᱟᱢ ᱮᱢ ᱫᱟᱲᱮᱭᱟᱜᱼᱟ᱾ ᱛᱚ ᱥᱟᱞᱠᱷᱟᱱ ᱢᱩᱨᱢᱩ ᱵᱚᱫᱱᱟᱢ ᱠᱟᱛᱮᱫ ᱫᱚ ᱢᱟᱨᱟᱝ ᱦᱚᱲ ᱫᱚ ᱵᱟᱢ ᱵᱮᱱᱟᱜᱼᱟ᱾ ᱱᱚᱣᱟ ᱫᱚ ᱥᱟᱞᱠᱷᱟᱱ ᱢᱩᱨᱢᱩ ᱫᱚ ᱵᱟᱢ ᱵᱤᱨᱳᱫᱷᱮ ᱠᱟᱱᱟ, ᱱᱚᱣᱟ ᱫᱚ ᱟᱹᱫᱤᱵᱟᱹᱥᱤᱭᱟᱜ ᱢᱩᱫᱽᱫᱟᱢ ᱵᱤᱨᱳᱫᱷᱮᱜᱼᱟ᱾ ᱥᱟᱞᱠᱷᱟᱱ ᱢᱩᱨᱢᱩ ᱴᱷᱮᱱ ᱠᱷᱚᱱ ᱜᱮ ᱨᱟᱡᱽᱱᱤᱛᱤᱠ ᱮᱢ ᱪᱮᱫ ᱟᱠᱟᱱᱟ᱾ ᱟᱨ ᱵᱟᱝᱠᱷᱟᱱ ᱚᱠᱟᱨᱮ ᱟᱢ ᱫᱚ ᱚᱞ ᱜᱮᱭᱟᱱ ᱛᱮᱫᱚ ᱟᱢ ᱫᱚ ᱵᱩᱫᱽᱫᱷᱤ ᱵᱤᱪᱟᱹᱨᱮᱢ ᱪᱮᱫ ᱫᱟᱲᱮᱭᱟᱜᱼᱟ? ᱠᱟᱵᱷᱤ ᱥᱚᱝᱵᱤᱫᱷᱟᱱ ᱨᱮᱭᱟᱜ ᱠᱤᱛᱟᱹᱵ ᱵᱟᱢ ᱯᱟᱲᱦᱟᱣ ᱟᱠᱟᱫᱼᱟ᱾ ᱠᱟᱵᱷᱤ ᱥᱚᱝᱵᱤᱫᱷᱟᱱ ᱵᱟᱨᱮᱛᱮ ᱱᱟ ᱟᱢ ᱛᱤᱱᱟᱹᱜ ᱮᱢ ᱚᱞ ᱯᱟᱲᱦᱟᱣ ᱟᱠᱟᱱᱟ? ᱟᱹᱰᱤ ᱢᱟᱨᱟᱝ ᱵᱩᱫᱽᱫᱷᱤᱭᱟᱱ ᱚᱞ ᱯᱟᱲᱦᱟᱣ, ᱫᱮᱥ ᱵᱤᱫᱮᱥ ᱨᱮ ᱥᱟᱞᱠᱷᱟᱱ ᱢᱩᱨᱢᱩ ᱫᱚᱭ ᱯᱟᱲᱦᱟᱣ ᱟᱠᱟᱱᱟᱭ, ᱯᱩᱨᱟᱹ ᱫᱩᱱᱤᱭᱟᱹ ᱨᱮ ᱦᱚᱲ ᱠᱚ ᱵᱟᱰᱟᱭᱮᱭᱟ᱾ ᱚᱠᱟ ᱞᱮᱠᱟᱱ ᱦᱚᱲ ᱵᱤᱪᱟᱹᱨ ᱨᱤᱱᱤᱡ ᱠᱟᱱᱟᱭ, ᱪᱮᱫ ᱪᱮᱫ ᱥᱟᱞᱠᱷᱟᱱ ᱢᱩᱨᱢᱩᱭ ᱯᱟᱲᱦᱟᱣ ᱟᱠᱟᱫᱼᱟ, ᱤᱛᱤᱦᱟᱥ ᱨᱮ ᱚᱞ ᱟᱠᱟᱱᱟ᱾ ᱟᱫᱚ ᱥᱟᱞᱠᱷᱟᱱ ᱢᱩᱨᱢᱩ ᱚᱯᱢᱟᱱ ᱠᱟᱛᱮᱫ ᱫᱚ ᱟᱢ ᱫᱚ ᱢᱟᱨᱟᱝ ᱦᱚᱲ ᱵᱟᱢ ᱵᱮᱱᱟᱜᱼᱟ᱾ ᱱᱮᱛᱟᱨᱟᱜ ᱡᱟᱢᱟᱱᱟ ᱞᱮᱠᱟᱭ ᱦᱚᱨᱚᱜ᱾ ᱥᱟᱱᱟᱢ ᱠᱚ ᱤᱧ ᱥᱮᱫ